ᱳᱢ ᱥᱟᱱᱛᱤ᱾ 12/2/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱥᱟᱨᱪᱟ ᱥᱚᱦᱟᱜᱤ ᱵᱮᱱᱟᱣ ᱢᱮ, ᱢᱤᱫ ᱵᱟᱵᱟ ᱛᱟᱞᱟᱛᱮ ᱡᱷᱚᱛᱚ ᱥᱟᱹᱜᱟᱹᱭ ᱨᱮᱱᱟᱜ ᱥᱟᱠᱟᱨ ᱨᱮ ᱟᱹᱭᱠᱟᱹᱣ ᱢᱮ᱾ ᱥᱟᱨᱪᱟ ᱥᱚᱦᱟᱜᱤ ᱵᱮᱱᱟᱣ ᱢᱮ, ᱢᱤᱫ ᱵᱟᱵᱟ ᱛᱟᱞᱟᱛᱮ ᱡᱷᱚᱛᱚ ᱥᱟᱹᱜᱟᱹᱭ ᱨᱮᱱᱟᱜ ᱥᱟᱠᱟᱨ ᱨᱮ ᱟᱹᱭᱠᱟᱹᱣ ᱢᱮ᱾ ᱛᱮᱦᱮᱧ ᱡᱮᱜᱮᱛ ᱥᱚᱦᱟᱜᱽ ᱵᱟᱵᱟ ᱫᱟᱫᱟ ᱛᱟᱹᱠᱤᱱ ᱟᱹᱠᱤᱱ ᱨᱮᱱ ᱟᱹᱰᱤ ᱥᱚᱦᱟᱜᱽ ᱨᱤᱱ ᱟᱨ ᱡᱚᱛᱷᱟᱛ ᱵᱟᱵᱟ ᱨᱮᱱ ᱜᱟᱛᱮ ᱵᱟ ᱥᱚᱯᱚᱦᱚᱫᱤᱭᱟᱹ ᱡᱤᱣᱤ ᱠᱚᱠᱤᱱ ᱧᱮᱞ ᱞᱮᱫ ᱠᱚᱣᱟ᱾ ᱜᱚᱴᱟ ᱥᱮᱦᱮᱫ ᱨᱮ ᱡᱷᱚᱛᱚ ᱵᱟᱝ ᱮᱲᱮ ᱡᱤᱣᱤ ᱠᱚᱜᱮ ᱥᱚᱦᱟᱜᱤ ᱱᱤᱦᱟᱹᱛᱤ ᱠᱟᱱᱟ ᱠᱚ᱾ ᱜᱚᱴᱟ ᱥᱮᱦᱮᱫ ᱨᱮ ᱡᱷᱚᱛᱚ ᱵᱟᱝ ᱮᱲᱮ ᱡᱤᱣᱤ ᱠᱚᱜᱮ ᱥᱚᱦᱟᱜᱤ ᱱᱤᱦᱟᱹᱛᱤ ᱠᱟᱱᱟ ᱠᱚ᱾ ᱥᱚᱦᱟᱜᱽ ᱜᱮ ᱵᱟᱝ ᱮᱲᱮ ᱡᱤᱭᱚᱱ ᱨᱮ ᱯᱟᱞᱴᱟᱣᱱᱟᱭ ᱟᱹᱜᱩ ᱟᱠᱟᱫᱼᱟ᱾ ᱥᱚᱦᱟᱜᱽ ᱜᱮ ᱵᱟᱝ ᱮᱲᱮ ᱡᱤᱭᱚᱱ ᱨᱮ ᱯᱟᱞᱴᱟᱣᱱᱟᱭ ᱟᱹᱜᱩ ᱟᱠᱟᱫᱼᱟ᱾ ᱟᱨᱦᱚᱸ ᱥᱚᱦᱟᱜᱽ ᱯᱮ ᱞᱮᱠᱟᱱᱟᱜ ᱦᱮᱱᱟᱜᱼᱟ᱾ ᱯᱮ ᱞᱮᱠᱟᱱᱟᱜ ᱥᱚᱦᱟᱜᱽ ᱢᱮᱱᱟᱜᱼᱟ᱾ ᱢᱤᱫ ᱠᱟᱱᱟ ᱥᱚᱦᱟᱜᱽ ᱠᱚᱨᱟᱣᱟᱱᱤᱡ, ᱫᱚᱥᱟᱨ ᱠᱟᱱᱟ ᱥᱚᱦᱟᱜᱽ ᱠᱟᱹᱢᱤ ᱛᱟᱭ ᱠᱚᱨᱟᱣᱟᱱᱤᱡ, ᱟᱨ ᱛᱮᱥᱟᱨ ᱠᱟᱱᱟ ᱥᱚᱦᱟᱜᱽ ᱨᱮ ᱵᱚᱞᱚ ᱠᱚᱜ ᱟᱹᱱᱤᱡ᱾ ᱵᱚᱞᱚ ᱠᱚᱜ ᱢᱮᱱᱮᱫ ᱢᱟᱹᱱ ᱟᱹᱱᱤᱡ ᱵᱮᱱᱟᱣ, ᱥᱚᱢᱟᱱ ᱵᱮᱱᱟᱣ᱾ ᱥᱚᱦᱟᱜᱽ ᱠᱚᱨᱟᱣᱟᱱᱤᱡ ᱥᱮ ᱥᱚᱦᱟᱜᱽ ᱟᱹᱱᱤᱡ ᱫᱚ ᱥᱚᱦᱟᱜᱽ ᱠᱚᱨᱟᱣᱟᱭ, ᱢᱮᱱᱠᱷᱟᱱ ᱚᱠᱟ ᱚᱠᱟ ᱚᱠᱛᱚ ᱪᱚ ᱥᱚᱦᱟᱜᱽ ᱛᱚᱯᱟᱜ ᱜᱚᱫᱚᱜ ᱜᱮᱭᱟ᱾ ᱚᱠᱟ ᱚᱠᱛᱚ ᱪᱚ ᱛᱚᱯᱟᱜ ᱜᱚᱫᱚᱜ ᱜᱮᱭᱟ᱾ ᱚᱱᱟᱛᱮ ᱚᱠᱛᱚ ᱚᱠᱛᱚ ᱠᱚᱨᱮ ᱥᱚᱦᱟᱜᱽ ᱛᱚᱯᱚᱞ ᱥᱮ ᱡᱚᱲᱟᱣ ᱨᱮ ᱯᱩᱨᱟᱹ ᱥᱟᱹᱛ ᱠᱚᱨᱟᱣ ᱦᱩᱭᱩᱜᱼᱟ᱾ ᱪᱮᱫᱟᱜ ᱥᱮ ᱵᱟᱵᱟ ᱥᱟᱶ ᱥᱟᱶᱛᱮ ᱟᱨ ᱡᱟᱦᱟᱸ ᱨᱮᱜᱮ ᱥᱚᱦᱟᱜᱽ ᱦᱩᱭᱩᱜ, ᱦᱩᱭᱩᱜ ᱵᱮᱠᱛᱤ ᱥᱟᱶ, ᱦᱩᱭᱩᱜ ᱯᱨᱚᱠᱨᱤᱛᱤ ᱨᱮᱱᱟᱜ ᱡᱟᱭ ᱡᱤᱱᱤᱥ ᱠᱚᱨᱮ, ᱡᱟᱦᱟᱸ ᱨᱮᱜᱮ ᱢᱚᱱᱮᱛᱮ ᱨᱚᱲ ᱥᱟᱶ ᱛᱮᱜᱮ ᱥᱚᱦᱟᱜᱽ ᱡᱚᱲᱟᱣ ᱜᱚᱫᱚᱜᱼᱟ᱾ ᱛᱚ ᱵᱟᱵᱟ ᱥᱟᱶ ᱥᱚᱦᱟᱜᱽ ᱠᱚᱨᱟᱣᱟᱱᱤᱡ ᱫᱚ ᱞᱮᱠᱷᱟ ᱨᱮ ᱦᱮᱡ ᱜᱚᱫᱚᱜᱼᱟᱭ᱾ ᱥᱚᱦᱟᱜᱽ ᱨᱮᱱᱟᱜ ᱱᱤᱥᱟᱹᱱ ᱠᱟᱱᱟ ᱵᱤᱱᱟᱹ ᱢᱮᱦᱱᱚᱛ ᱛᱮ ᱥᱚᱦᱟᱜᱤ ᱥᱮᱦᱮᱫ ᱥᱚᱦᱟᱜᱽ ᱥᱟᱹᱨᱤ ᱜᱮ ᱪᱟᱞᱟᱜᱼᱟ᱾ ᱥᱚᱦᱟᱜᱽ ᱨᱮᱱᱟᱜ ᱱᱤᱥᱟᱹᱱ ᱠᱟᱱᱟ ᱵᱤᱱᱟᱹ ᱢᱮᱦᱱᱚᱛ ᱛᱮ ᱥᱚᱦᱟᱜᱤ ᱥᱮᱦᱮᱫ ᱥᱚᱦᱟᱜᱽ ᱥᱟᱹᱨᱤ ᱜᱮ ᱪᱟᱞᱟᱜᱼᱟ᱾ ᱥᱚᱦᱟᱜᱽ ᱠᱚᱨᱟᱣᱟᱱᱤᱡ ᱫᱚ ᱡᱤᱣᱤᱭᱟᱜ ᱥᱟᱨᱟ ᱜᱷᱟᱹᱲᱤ ᱡᱷᱚᱛᱚ ᱩᱭᱦᱟᱹᱨ, ᱡᱷᱚᱛᱚ ᱯᱚᱨᱤᱥᱛᱷᱤᱛᱤ ᱨᱮ ᱟᱫᱷᱟᱨ ᱟᱹᱭᱠᱟᱹᱣ ᱦᱩᱭᱩᱜᱼᱟ᱾ ᱡᱩᱫᱤ ᱡᱟᱭ ᱡᱤᱱᱤᱥ ᱨᱮ ᱥᱚᱦᱟᱜᱽ ᱛᱟᱦᱮᱱᱟ, ᱛᱚ ᱚᱱᱟ ᱚᱠᱛᱚ ᱨᱮ ᱵᱟᱵᱟ ᱠᱷᱚᱱᱟᱜ ᱦᱚᱸ ᱵᱟᱹᱲᱛᱤ ᱡᱟᱭ ᱡᱤᱱᱤᱥ ᱨᱮᱱᱟᱜ ᱰᱟᱦᱟᱨ ᱢᱮᱱᱮᱫ ᱜᱚᱜᱚᱲᱚ ᱟᱹᱭᱠᱟᱹᱣ ᱦᱤᱡᱩᱜᱼᱟ᱾ ᱚᱱᱟ ᱚᱠᱛᱚ ᱩᱱᱤ ᱡᱤᱣᱤᱭᱟᱜ ᱩᱭᱦᱟᱹᱨ ᱨᱮ ᱵᱟᱵᱟᱣᱟᱜ ᱦᱚᱸ ᱥᱚᱦᱟᱜᱽ ᱩᱭᱦᱟᱹᱨ ᱦᱤᱡᱩᱜᱼᱟ᱾ ᱚᱱᱟ ᱚᱠᱛᱚ ᱩᱱᱤ ᱡᱤᱣᱤᱭᱟᱜ ᱩᱭᱦᱟᱹᱨ ᱨᱮ ᱵᱟᱵᱟᱣᱟᱜ ᱦᱚᱸ ᱥᱚᱦᱟᱜᱽ ᱩᱭᱦᱟᱹᱨ ᱦᱤᱡᱩᱜᱼᱟ᱾ ᱵᱩᱡᱷᱟᱹᱣᱟᱠᱚ ᱡᱮ ᱵᱟᱵᱟᱣᱟᱜ ᱥᱚᱦᱟᱜᱽ ᱜᱮ ᱥᱚᱨᱮᱥᱟ᱾ ᱢᱮᱱᱠᱷᱟᱱ ᱱᱚᱣᱟ ᱡᱟᱭ ᱡᱤᱱᱤᱥ ᱥᱮ ᱵᱮᱠᱛᱤ ᱠᱚᱣᱟᱜ ᱟᱫᱷᱟᱨ ᱥᱮ ᱰᱟᱦᱟᱨ ᱦᱚᱸ ᱞᱟᱹᱠᱛᱤᱜᱼᱟ᱾ ᱚᱱᱟᱛᱮ ᱵᱟᱱᱟᱨ ᱥᱮᱦᱮᱫ ᱜᱮ ᱥᱚᱦᱟᱜᱽ ᱛᱟᱨᱟ ᱜᱚᱫᱚᱜᱼᱟ ᱥᱮ ᱛᱚᱯᱟᱜ ᱜᱚᱫᱚᱜᱼᱟ᱾ ᱟᱨ ᱫᱷᱟᱣ ᱫᱷᱟᱣ ᱥᱚᱦᱟᱜᱽ ᱫᱚ ᱡᱚᱲᱟᱣ ᱦᱩᱭᱩᱜ ᱞᱟᱹᱠᱛᱤᱜᱼᱟ᱾ ᱢᱤᱫ ᱫᱟᱲᱮ, ᱢᱤᱫ ᱵᱷᱚᱨᱥᱟ, ᱢᱤᱫ ᱫᱟᱲᱮ, ᱢᱤᱫ ᱵᱷᱚᱨᱥᱟ ᱵᱚᱫᱚᱞ ᱛᱮᱦᱚᱸ ᱫᱚᱥᱟᱨ ᱠᱚᱦᱚᱸ ᱵᱷᱚᱨᱥᱟ ᱥᱟᱶ ᱥᱟᱶ ᱞᱟᱹᱠᱛᱤ ᱨᱮ ᱞᱟᱜᱟᱣ ᱜᱮᱭᱟ᱾ ᱚᱱᱟᱛᱮ ᱵᱟᱵᱟᱣᱟᱜ ᱥᱚᱦᱟᱜᱽ ᱛᱟᱞᱟᱛᱮ ᱡᱟᱦᱟᱸ ᱡᱷᱚᱛᱚ ᱧᱟᱢ ᱨᱮᱱᱟᱜ ᱟᱹᱭᱠᱟᱹᱣ ᱦᱩᱭᱩᱜᱼᱟ, ᱚᱱᱟ ᱵᱚᱫᱚᱞ ᱛᱮ ᱫᱚᱥᱟᱨ ᱜᱚᱲᱚ ᱛᱮ ᱱᱟᱥᱮ ᱚᱠᱛᱚ ᱨᱮᱱᱟᱜ ᱧᱟᱢ ᱟᱢ ᱥᱮᱦᱮᱫ ᱮ ᱚᱨ ᱢᱮᱭᱟ᱾ ᱡᱟᱭ ᱡᱤᱱᱤᱥ ᱵᱮᱠᱛᱤ ᱠᱚᱣᱟᱜ ᱟᱫᱷᱟᱨ ᱥᱮ ᱰᱟᱦᱟᱨ ᱦᱚᱸ ᱞᱟᱹᱠᱛᱤᱜᱼᱟ᱾ ᱚᱱᱟᱛᱮ ᱵᱟᱱᱟᱨ ᱥᱮᱦᱮᱫ ᱜᱮ ᱥᱚᱦᱟᱜᱽ ᱛᱟᱨᱟ ᱜᱚᱫᱚᱜᱼᱟ ᱥᱮ ᱛᱚᱯᱟᱜ ᱜᱚᱫᱚᱜᱼᱟ᱾ ᱟᱨ ᱫᱷᱟᱣ ᱫᱷᱟᱣ ᱥᱚᱦᱟᱜᱽ ᱡᱚᱲᱟᱣ ᱦᱩᱭᱩᱜ ᱞᱟᱹᱠᱛᱤᱜᱼᱟ᱾ ᱢᱤᱫ ᱫᱟᱲᱮ, ᱢᱤᱫ ᱵᱷᱚᱨᱥᱟ᱾ ᱢᱤᱫ ᱵᱷᱚᱨᱥᱟ ᱵᱚᱫᱚᱞ ᱛᱮᱦᱚᱸ ᱫᱚᱥᱟᱨ ᱠᱚᱦᱚᱸ ᱵᱷᱚᱨᱥᱟ ᱥᱟᱶ ᱥᱟᱶ ᱞᱟᱹᱠᱛᱤ ᱨᱮ ᱞᱟᱜᱟᱣ ᱜᱮᱭᱟ᱾ ᱚᱱᱟᱛᱮ ᱵᱟᱵᱟᱦᱟᱜ ᱥᱚᱦᱟᱜᱽ ᱛᱟᱞᱟᱛᱮ ᱡᱟᱦᱟᱸ ᱡᱷᱚᱛᱚ ᱧᱟᱢ ᱨᱮᱱᱟᱜ ᱟᱹᱭᱠᱟᱹᱣ ᱦᱩᱭᱩᱜᱼᱟ, ᱚᱱᱟ ᱵᱚᱫᱚᱞ ᱛᱮ ᱫᱚᱥᱟᱨ ᱜᱚᱲᱚ ᱛᱟᱞᱟᱛᱮ ᱱᱟᱥᱮ ᱚᱠᱛᱚ ᱨᱮᱱᱟᱜ ᱧᱟᱢ ᱟᱢ ᱥᱮᱦᱮᱫ ᱮ ᱚᱨ ᱢᱮᱭᱟ᱾ ᱱᱩᱱᱟᱹᱜ ᱮ ᱚᱨ ᱢᱮᱭᱟ ᱡᱮ ᱩᱱᱤᱜᱮ ᱞᱟᱹᱠᱛᱤ ᱢᱟᱭᱟ ᱢᱚᱦᱚ ᱵᱟᱭ ᱵᱩᱡᱷᱟᱹᱣᱟ, ᱢᱮᱱᱠᱷᱟᱱ ᱜᱚᱲᱚᱭ ᱵᱩᱡᱷᱟᱹᱣᱟ᱾ ᱢᱟᱭᱟ ᱢᱚᱦᱚ ᱵᱟᱭ ᱵᱩᱡᱷᱟᱹᱣᱟ, ᱢᱮᱱᱠᱷᱟᱱ ᱜᱚᱲᱚᱭ ᱵᱩᱡᱷᱟᱹᱣᱟ᱾ ᱱᱚᱣᱟ ᱠᱚᱜᱮ ᱠᱚ ᱢᱮᱛᱟᱜᱼᱟ ᱥᱚᱦᱟᱜᱽ ᱟᱹᱱᱤᱡ ᱫᱚ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱛᱷᱩᱢ ᱢᱮᱱᱟᱜᱼᱟ᱾ ᱥᱚᱦᱟᱜᱽ ᱟᱹᱨᱤ ᱛᱟᱞᱟᱛᱮ ᱵᱤᱫᱷᱟᱛᱟ ᱜᱮ ᱟᱯᱱᱟᱨ ᱵᱮᱱᱟᱣ ᱟᱹᱱᱤᱡ ᱡᱷᱚᱛᱚ ᱵᱷᱟᱜᱽᱜᱚ ᱨᱮᱱᱟᱜ ᱠᱷᱟᱡᱟᱱᱟ ᱛᱮ ᱰᱷᱩᱞᱟᱹ ᱯᱮᱨᱮᱡ ᱵᱷᱟᱹᱵᱤᱜ ᱢᱮ᱾ ᱥᱚᱦᱚᱡ ᱟᱹᱨᱤ ᱛᱟᱞᱟᱛᱮ ᱵᱤᱫᱷᱟᱛᱟ ᱜᱮ ᱟᱯᱱᱟᱨ ᱵᱮᱱᱟᱣ ᱟᱹᱱᱤᱡ ᱡᱷᱚᱛᱚ ᱵᱷᱟᱜᱽᱜᱚ ᱨᱮᱱᱟᱜ ᱠᱷᱟᱡᱟᱱᱟ ᱛᱮ ᱰᱷᱩᱞᱟᱹ ᱯᱮᱨᱮᱡ ᱵᱷᱟᱹᱵᱤᱜ ᱢᱮ᱾ ᱵᱷᱟᱜᱽᱜᱚ ᱵᱤᱫᱷᱟᱛᱟ ᱫᱚ ᱟᱯᱱᱟᱨ ᱵᱮᱱᱟᱣ ᱨᱮᱱᱟᱜ ᱟᱹᱨᱤ ᱠᱟᱱᱟ᱾ ᱵᱟᱵᱟ ᱟᱨ ᱫᱟᱫᱟ ᱵᱟᱱᱟᱨ ᱥᱟᱶ ᱜᱮ ᱥᱟᱹᱜᱟᱹᱭ᱾ ᱠᱤᱪᱷᱤ ᱜᱤᱫᱟᱹᱨ ᱠᱚ ᱞᱟᱹᱭᱟ, ᱟᱞᱮᱭᱟᱜ ᱛᱚ ᱰᱟᱭᱨᱮᱠᱴ ᱵᱤᱱ ᱜᱟᱨ ᱥᱟᱶ ᱠᱟᱱᱮᱠᱥᱚᱱ ᱢᱮᱱᱟᱜᱼᱟ᱾ ᱠᱤᱪᱷᱤ ᱜᱤᱫᱟᱹᱨ ᱠᱚ ᱞᱟᱹᱭᱟ, ᱟᱞᱮᱭᱟᱜ ᱢᱟ ᱛᱚ ᱰᱟᱭᱨᱮᱠᱴᱟᱨ ᱵᱤᱱ ᱜᱟᱨ ᱥᱟᱶ ᱠᱟᱱᱮᱠᱥᱚᱱ ᱢᱮᱱᱟᱜᱼᱟ, ᱦᱚᱲᱢᱚ ᱨᱮᱦᱚᱸ ᱟᱨ ᱵᱤᱱ ᱦᱚᱲᱢᱚ ᱨᱮᱦᱚᱸ ᱧᱟᱢ ᱟᱠᱟᱣᱱᱟᱞᱮ ᱵᱟ ᱧᱟᱢ ᱟᱞᱮ᱾ ᱢᱮᱱᱠᱷᱟᱱ ᱱᱚᱣᱟ ᱫᱚ ᱜᱟᱹᱰᱤ ᱪᱟᱹᱵᱤ ᱠᱟᱱᱟ᱾ ᱱᱚᱣᱟ ᱫᱚ ᱜᱟᱹᱰᱤ ᱪᱟᱹᱵᱤ ᱠᱟᱱᱟ᱾ ᱵᱮᱜᱚᱨ ᱵᱟᱢᱲᱮ ᱠᱚᱲᱟ ᱠᱩᱲᱤ ᱵᱮᱱᱟᱣ ᱛᱮᱫᱚ ᱵᱷᱟᱜᱽᱜᱚ ᱵᱟᱝ ᱵᱮᱱᱟᱣ ᱫᱟᱲᱮᱭᱟᱜᱼᱟ᱾ ᱦᱚᱲᱢᱚ ᱵᱟᱝ ᱛᱮᱫᱚ ᱡᱷᱚᱛᱚ ᱵᱷᱟᱜᱽᱜᱚ ᱨᱮᱱᱟᱜ ᱵᱷᱟᱱᱰᱟᱨ ᱠᱚᱭᱤᱡ ᱢᱟᱹᱞᱤᱠ ᱵᱮᱱᱟᱣ ᱚᱦᱚᱢ ᱫᱟᱲᱮᱭᱟᱜᱼᱟ᱾ ᱪᱮᱫᱟᱜ ᱥᱮ ᱵᱷᱟᱜᱽᱜᱚ ᱵᱤᱫᱷᱟᱛᱟ ᱫᱚ ᱵᱷᱟᱜᱽᱜᱚ ᱜᱮᱭ ᱦᱟᱹᱴᱤᱧᱟ ᱞᱤᱴᱟᱹ ᱟᱛᱮ᱾ ᱦᱚᱲᱢᱚ ᱵᱟᱝ ᱛᱮᱫᱚ ᱡᱷᱚᱛᱚ ᱵᱷᱟᱜᱽᱜᱚ ᱨᱮᱱᱟᱜ ᱵᱷᱟᱱᱰᱟᱨ ᱠᱚᱭᱤᱡ ᱢᱟᱹᱞᱤᱠ ᱵᱮᱱᱟᱣ ᱚᱦᱚᱢ ᱫᱟᱲᱮᱭᱟᱜᱼᱟ᱾ ᱪᱮᱫᱟᱜ ᱥᱮ ᱵᱷᱟᱜᱽᱜᱚ ᱵᱤᱫᱷᱟᱛᱟ ᱵᱷᱟᱜᱽᱜᱚ ᱜᱮᱭ ᱦᱟᱹᱴᱤᱧᱟ ᱞᱤᱴᱟᱹ ᱛᱟᱞᱟᱛᱮ᱾ ᱛᱚ ᱟᱹᱨᱤ ᱠᱚ ᱵᱟᱰᱟᱭ ᱠᱟᱛᱮ ᱡᱷᱚᱛᱚ ᱵᱷᱟᱜᱽᱜᱚ ᱨᱮᱱᱟᱜ ᱠᱷᱟᱡᱟᱱᱟ ᱛᱮ ᱯᱮᱨᱮᱡ ᱵᱮᱱᱟᱣ ᱢᱮ᱾ ᱟᱹᱨᱤ ᱠᱚ ᱵᱟᱰᱟᱭ ᱠᱟᱛᱮ ᱡᱷᱚᱛᱚ ᱵᱷᱟᱜᱽᱜᱚ ᱨᱮᱱᱟᱜ ᱠᱷᱟᱡᱟᱱᱟ ᱛᱮ ᱯᱮᱨᱮᱡ ᱵᱮᱱᱟᱣ ᱢᱮ᱾ ᱤᱛᱞᱟᱹᱭ ᱱᱤᱡᱮᱛᱮ ᱥᱮᱵᱟ ᱛᱮ ᱡᱷᱚᱛᱚ ᱠᱚᱴᱷᱮᱱ ᱠᱩᱥᱤ ᱛᱟᱦᱮᱱ ᱨᱮᱱᱟᱜ ᱥᱤᱫ ᱥᱟᱠᱟᱢ ᱦᱟᱛᱟᱣ ᱢᱮ, ᱩᱱᱜᱮ ᱪᱤᱨᱜᱟᱹᱞ ᱨᱩᱯ ᱟᱹᱱᱤᱡ ᱮᱢ ᱵᱮᱱᱟᱣᱜᱼᱟ᱾ ᱱᱤᱡᱮᱛᱮ ᱥᱮᱵᱟ ᱛᱮ ᱡᱷᱚᱛᱚ ᱴᱷᱮᱱ ᱠᱩᱥᱤ ᱛᱟᱦᱮᱱ ᱨᱮᱱᱟᱜ ᱥᱤᱫ ᱥᱟᱠᱟᱢ ᱦᱟᱛᱟᱣ ᱢᱮ, ᱩᱱᱜᱮ ᱪᱤᱨᱜᱟᱹᱞ ᱨᱩᱯ ᱟᱹᱱᱤᱡ ᱮᱢ ᱵᱮᱱᱟᱣᱜᱼᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾